ᱡᱟᱦᱟᱸ ᱫᱚ ᱵᱟᱯᱞᱟ ᱦᱩᱭᱩᱜ ᱠᱟᱱᱟ ᱟᱨ ᱚᱱᱟ ᱵᱟᱯᱞᱟ ᱨᱮ ᱠᱩᱲᱤ ᱠᱚ ᱫᱚᱱᱮᱫ ᱠᱟᱱᱟ ᱥᱟᱹᱨᱭᱟᱹᱛ᱾ ᱛᱚ ᱥᱟᱹᱨᱤ ᱜᱟᱛᱮ ᱠᱚ, ᱦᱟᱨᱮᱠ ᱵᱟᱯᱞᱟ ᱨᱮᱜᱮᱢ ᱧᱮᱞ ᱠᱚᱣᱟ ᱠᱚᱲᱟ ᱦᱚᱲ ᱠᱚ ᱵᱩᱞ ᱜᱮᱢ ᱧᱟᱢᱮᱭᱟ᱾ ᱟᱰᱮ ᱴᱚᱞᱟ ᱵᱟᱯᱞᱟ ᱨᱮ ᱦᱩᱭᱩᱜᱼᱟ, ᱚᱸᱰᱮ ᱦᱚᱸ ᱵᱩᱞ ᱜᱮᱢ ᱧᱟᱢᱮᱭᱟ᱾ ᱟᱛᱳ ᱨᱮ ᱵᱟᱯᱞᱟ ᱦᱩᱭᱩᱜᱼᱟ, ᱮᱱᱦᱚᱸ ᱚᱸᱰᱮ ᱦᱚᱸ ᱵᱩᱞ ᱜᱮᱢ ᱧᱟᱢᱮᱭᱟ᱾ ᱥᱮ ᱦᱟᱲᱟᱢ ᱦᱚᱲ ᱠᱚᱦᱚᱸ ᱵᱟᱯᱞᱟ ᱠᱚᱨᱮ ᱵᱩᱞ ᱜᱮᱢ ᱧᱟᱢᱮᱭᱟ᱾ ᱟᱨ ᱥᱟᱹᱨᱭᱟᱹᱛ ᱫᱚᱱ ᱞᱟᱹᱜᱤᱫ ᱥᱮᱸᱫᱽᱨᱟ ᱵᱟᱲᱟᱭᱮᱭᱟᱢ, ᱠᱚᱲᱟ ᱠᱚᱦᱚᱸ ᱵᱟᱠᱚ ᱧᱟᱢᱚᱜᱼᱟ᱾ ᱚᱱᱟᱛᱮ ᱱᱩᱠᱩ ᱠᱩᱲᱤ ᱠᱚ ᱪᱮᱫ ᱠᱚ ᱜᱚᱴᱟ ᱠᱮᱫᱟ, ᱟᱨᱮ ᱠᱚᱲᱟ ᱠᱚᱫᱚ ᱪᱷᱳᱲᱳ ᱠᱟᱜ ᱢᱮ ᱥᱮ ᱦᱟᱲᱟᱢ ᱠᱚᱦᱚᱸ ᱪᱷᱳᱲᱳ ᱠᱟᱜ ᱢᱮ, ᱩᱱᱠᱩ ᱫᱚ ᱚᱠᱟ ᱥᱮᱫ ᱨᱮᱠᱚ ᱧᱩ ᱜᱤᱛᱤᱡ ᱠᱟᱱᱟ ᱯᱟᱥᱮᱡ, ᱟᱫᱚ ᱱᱤᱛ ᱫᱚ ᱵᱟᱠᱚ ᱫᱤᱥᱟᱹᱭᱮᱫ ᱠᱟᱱᱟ ᱢᱮᱱᱛᱮ ᱛᱮᱦᱮᱧ ᱫᱚ ᱟᱵᱚ ᱛᱚᱨᱟ ᱥᱤᱸᱫᱽᱨᱟᱹ ᱫᱟᱱ ᱠᱟᱱᱟ, ᱟᱵᱚ ᱜᱮᱵᱚᱱ ᱫᱚᱱᱮᱫ ᱠᱟᱱᱟ ᱥᱟᱹᱨᱭᱟᱹᱛ ᱟᱨ ᱵᱚᱱ ᱥᱤᱸᱫᱽᱨᱟᱹ ᱫᱟᱱ ᱵᱚᱱ ᱦᱩᱭ ᱦᱚᱪᱚᱭᱮᱫ ᱠᱟᱱᱟ᱾ ᱡᱚᱦᱟᱨ ᱜᱮ ᱜᱟᱛᱮ ᱠᱚ, ᱱᱚᱜᱼᱚᱭ ᱡᱟᱦᱟᱸ ᱵᱟᱯᱞᱟ ᱦᱩᱭᱩᱜ ᱠᱟᱱᱟ ᱟᱨ ᱚᱱᱟ ᱵᱟᱯᱞᱟ ᱨᱮᱵᱚᱱ ᱢᱮᱛᱟᱜ ᱢᱮ ᱵᱟᱹᱨᱭᱟᱹᱛ ᱠᱚᱠᱚ ᱦᱮᱡ ᱟᱠᱟᱱᱟ, ᱵᱟᱹᱨᱭᱟᱹᱛ ᱠᱚᱠᱚ ᱦᱮᱡ ᱟᱠᱟᱱᱟ᱾ ᱛᱚ ᱫᱟᱜ ᱵᱟᱯᱞᱟ ᱠᱚ, ᱫᱟᱨᱟᱢ ᱫᱟᱜ ᱠᱚ ᱢᱚᱡᱽ ᱜᱮ ᱦᱩᱭᱱᱟ, ᱫᱟᱜ ᱵᱟᱯᱞᱟ ᱠᱚ ᱪᱟᱞᱟᱣ ᱦᱮᱡ ᱮᱱᱟ, ᱟᱹᱰᱤ ᱢᱚᱡᱽ ᱛᱮ ᱚᱱᱟ ᱫᱟᱜ ᱵᱟᱯᱞᱟ ᱦᱩᱭᱱᱟ᱾ ᱵᱟᱦᱨᱮ ᱦᱤᱡᱩᱜ ᱠᱟᱱᱟ ᱱᱤᱛᱚᱜ ᱫᱚ ᱵᱟᱹᱨᱭᱟᱹᱛ ᱠᱚᱠᱚ ᱢᱟᱸᱜᱟᱣᱮᱫ ᱠᱚᱣᱟ, ᱟᱨ ᱵᱟᱹᱨᱭᱟᱹᱛ ᱠᱚ ᱢᱟᱸᱜᱟᱣ ᱠᱟᱛᱮ ᱡᱟᱦᱟᱸ ᱫᱚ ᱡᱟᱶᱟᱭ ᱵᱮᱴᱟ ᱠᱚ ᱰᱟᱹᱵᱽᱨᱟᱹᱭᱮᱭᱟ, ᱟᱨ ᱡᱟᱶᱟᱭ ᱵᱮᱴᱟ ᱰᱟᱹᱵᱽᱨᱟᱹ ᱠᱟᱛᱮ ᱢᱮᱛᱟᱜ ᱢᱮ ᱥᱟᱲᱦᱟ ᱫᱟᱹᱲᱦᱤ ᱠᱚ ᱮᱢᱟᱱ ᱛᱮᱭᱟᱜ ᱟᱵᱚᱣᱟᱜ ᱢᱮᱱᱟᱜ ᱛᱟᱵᱚᱱᱟ, ᱵᱟᱯᱞᱟ ᱨᱮᱭᱟᱜ ᱵᱤᱫ ᱵᱟᱫ ᱢᱮᱱᱟᱜ ᱛᱟᱵᱚᱱᱟ ᱟᱭᱢᱟ ᱰᱷᱮᱨ᱾ ᱛᱚ ᱡᱩᱫᱤ ᱥᱟᱹᱨᱭᱟᱹᱛ ᱠᱚᱵᱚᱱ ᱢᱟᱹᱨᱭᱟᱹᱛ ᱠᱚᱵᱚᱱ ᱢᱟᱸᱜᱟᱣᱮᱫ ᱠᱚ ᱠᱷᱟᱱ, ᱛᱚ ᱟᱵᱚ ᱛᱚ ᱥᱟᱲᱦᱟ ᱫᱟᱹᱲᱦᱤ ᱦᱩᱭᱩᱜ ᱠᱟᱱᱟ, ᱥᱟᱲᱦᱟ ᱫᱟᱹᱲᱦᱤ ᱵᱟᱫ ᱠᱟᱛᱮ ᱥᱤᱸᱫᱽᱨᱟᱹ ᱫᱟᱱ ᱦᱩᱭᱩᱜᱼᱟ᱾ ᱛᱚ ᱥᱤᱸᱫᱽᱨᱟᱹ ᱫᱟᱱ ᱦᱩᱭᱩᱜ ᱞᱟᱦᱟᱨᱮ ᱡᱟᱦᱟᱸ ᱫᱚ ᱥᱟᱹᱨᱭᱟᱹᱛ ᱠᱚ ᱫᱚᱱᱮᱫ ᱠᱟᱱᱟ, ᱛᱚ ᱥᱟᱹᱨᱭᱟᱹᱛ ᱠᱚ ᱫᱚᱱ ᱞᱟᱹᱜᱤᱫ ᱡᱟᱦᱟᱸ ᱫᱚ ᱠᱚᱲᱟ ᱵᱟᱠᱚ ᱧᱟᱢᱚᱜ ᱠᱟᱱᱟ, ᱟᱨ ᱠᱚᱲᱟ ᱥᱟᱹᱨᱭᱟᱹᱛ ᱠᱚ ᱫᱚᱱᱟ ᱛᱚᱵᱮ ᱟᱹᱱᱤᱡ ᱜᱮ ᱥᱤᱸᱫᱽᱨᱟᱹ ᱫᱟᱱ ᱦᱩᱭᱩᱜᱼᱟ᱾ ᱛᱚ ᱵᱚᱱ ᱧᱮᱞ ᱠᱮᱫ ᱱᱚᱜᱼᱚᱭ ᱡᱟᱦᱟᱸ ᱵᱷᱤᱰᱤᱭᱳ ᱠᱞᱤᱯ ᱨᱮᱵᱚᱱ ᱧᱮᱞ ᱠᱮᱫᱟ, ᱡᱟᱦᱟᱸ ᱫᱚ ᱠᱚᱲᱟ ᱦᱚᱲ ᱠᱚᱢᱟ ᱠᱚ ᱚᱠᱟ ᱠᱚᱨᱮ ᱪᱚᱠᱚ ᱫᱟᱬᱟᱱ ᱠᱚ ᱪᱟᱞᱟᱣ ᱠᱟᱱᱟ ᱥᱮ ᱚᱠᱟ ᱠᱚᱨᱮ ᱪᱚᱠᱚ ᱢᱮᱱᱟᱜ ᱠᱚᱣᱟ, ᱧᱩ ᱜᱤᱛᱤᱡ ᱵᱟᱲᱟᱣ ᱠᱟᱱᱟ ᱠᱚ, ᱥᱮ ᱦᱟᱲᱟᱢ ᱠᱚᱦᱚᱸ ᱠᱚ ᱧᱩ ᱜᱤᱛᱤᱡ ᱵᱟᱲᱟᱣ ᱠᱟᱱᱟ᱾ ᱚᱱᱟᱛᱮ ᱚᱸᱰᱮ ᱠᱩᱲᱤ ᱠᱚᱠᱚ ᱢᱮᱱ ᱠᱮᱫᱟ, ᱪᱚᱞᱚ ᱪᱤᱠᱟ ᱠᱚᱣᱟ ᱩᱱᱠᱩ ᱠᱚᱫᱚ, ᱵᱟᱫ ᱠᱟᱜ ᱢᱮ, ᱛᱟᱦᱮᱸ ᱦᱚᱪᱚ ᱠᱚ, ᱫᱮᱞᱟ ᱟᱵᱚ ᱜᱮᱵᱚᱱ ᱫᱚᱱᱟ ᱟᱨ ᱥᱤᱸᱫᱽᱨᱟᱹ ᱫᱟᱱ ᱵᱚᱱ ᱦᱩᱭ ᱦᱚᱪᱚᱭᱟ᱾ ᱡᱟᱦᱟᱸ ᱫᱚ ᱱᱚᱜᱼᱚᱭ ᱵᱷᱤᱰᱤᱭᱳ ᱠᱞᱤᱯ ᱨᱮᱵᱚᱱ ᱧᱮᱞ ᱧᱟᱢ ᱠᱮᱫ ᱜᱟᱛᱮ ᱠᱚ, ᱡᱟᱦᱟᱸ ᱫᱚ ᱚᱸᱰᱮ ᱵᱚᱱ ᱧᱮᱞᱮᱫ ᱠᱚᱣᱟ ᱥᱟᱹᱨᱭᱟᱹᱛ ᱠᱩᱲᱤ ᱠᱚ ᱫᱚᱱᱮᱫ ᱠᱟᱱᱟ, ᱵᱟᱨᱭᱟ ᱜᱟᱱ ᱜᱮ ᱠᱚᱲᱟ ᱢᱮᱱᱟᱜ ᱠᱤᱱᱟ ᱟᱨ ᱠᱩᱲᱤ ᱠᱚ ᱫᱚᱱᱮᱫ ᱠᱟᱱᱟ᱾ ᱤᱭᱟᱹ ᱧᱮᱞ ᱠᱟᱛᱮ ᱠᱚᱲᱟ ᱦᱚᱲ ᱟᱹᱰᱤ ᱞᱟᱡᱟᱣ ᱵᱩᱡᱷᱟᱹᱜ ᱠᱟᱱᱟ ᱥᱮ ᱟᱹᱰᱤ ᱞᱟᱡᱟᱣ ᱤᱧ ᱵᱩᱡᱷᱟᱹᱣ ᱠᱮᱫᱟ, ᱪᱮᱫᱟᱜ ᱥᱮ ᱟᱵᱚ ᱠᱚᱲᱟ ᱦᱚᱲ ᱫᱚ ᱟᱹᱰᱤ ᱟᱸᱴ ᱵᱚᱱ ᱞᱟᱛᱟᱨ ᱪᱟᱞᱟᱜ ᱠᱟᱱᱟ᱾ ᱞᱟᱛᱟᱨ ᱪᱟᱞᱟᱜ ᱠᱟᱱᱛᱮ ᱟᱵᱚ ᱡᱟᱦᱟᱱᱟᱜ ᱨᱮᱜᱮ ᱧᱩᱛᱩᱢ ᱦᱚᱸ ᱵᱟᱝ ᱞᱟᱦᱟᱜ ᱠᱟᱱ ᱛᱟᱵᱚᱱᱟ᱾ ᱱᱤᱛᱚᱜ ᱮᱢ ᱧᱮᱞ ᱠᱮᱭᱟ ᱡᱟᱦᱟᱸ ᱫᱚ ᱨᱟᱥᱚᱱ ᱠᱟᱨᱰ ᱨᱮ, ᱨᱟᱥᱚᱱ ᱠᱟᱨᱰ ᱨᱮ ᱠᱩᱲᱤ ᱦᱚᱲᱟᱜ ᱧᱩᱛᱩᱢ ᱥᱮ ᱜᱚᱜᱚ ᱦᱚᱲ ᱛᱟᱠᱚᱣᱟᱜ ᱧᱩᱛᱩᱢ ᱜᱮ ᱮᱦᱚᱵ ᱨᱮ ᱢᱮᱱᱟᱜᱼᱟ᱾ ᱤᱥᱠᱮ ᱵᱟᱫ ᱞᱟᱥᱴ ᱨᱮ ᱥᱮᱫ ᱫᱚ ᱟᱵᱚᱣᱟᱜ ᱦᱤᱡᱩᱜ ᱠᱟᱱᱟ ᱥᱮ ᱜᱤᱫᱽᱨᱟᱹ ᱠᱚᱣᱟᱜ ᱦᱤᱡᱩᱜ ᱠᱟᱱᱟ᱾ ᱢᱮᱱ ᱠᱮᱭᱟ ᱢᱩᱠᱷᱤᱭᱟᱹ ᱨᱮ ᱢᱮᱱᱟᱜ ᱠᱷᱟᱡ, ᱢᱩᱠᱷᱤᱭᱟᱹ ᱨᱮᱦᱚᱸ ᱱᱤᱛᱚᱜ ᱫᱚ ᱛᱟᱦᱮᱸ ᱠᱟᱱᱟ, ᱡᱟᱦᱟᱸ ᱫᱚ ᱢᱮᱛᱟᱜ ᱢᱮ ᱜᱚᱜᱚ ᱦᱚᱲ ᱜᱮ ᱚᱱᱟ ᱨᱮᱦᱚᱸ ᱵᱷᱳᱴ ᱨᱮ ᱵᱷᱳᱴ ᱦᱚᱪᱚ ᱫᱟᱲᱮᱭᱟᱢ ᱥᱮ ᱚᱸᱰᱮᱢ ᱛᱤᱸᱜᱩ ᱫᱟᱲᱮᱭᱟᱜᱼᱟ ᱩᱱᱤ ᱟᱭᱳ ᱦᱚᱲ ᱜᱮ ᱵᱷᱳᱴ ᱨᱮᱦᱚᱸ ᱵᱚᱱ ᱧᱮᱞ ᱠᱟᱱᱟ᱾ ᱢᱮᱛᱟᱜ ᱢᱮ ᱨᱟᱥᱴᱨᱚᱯᱚᱛᱤ ᱦᱚᱸ ᱟᱭᱳ ᱦᱚᱲ ᱜᱮ ᱵᱮᱱᱟᱣ ᱫᱟᱲᱮᱭᱟᱜᱼᱟ ᱥᱮᱠᱚ ᱵᱮᱱᱟᱜ ᱠᱟᱱᱟ ᱠᱚ᱾ ᱪᱮᱫᱟᱜ ᱥᱮ ᱟᱵᱚ ᱫᱚ ᱚᱠᱟ ᱠᱚᱨᱮ ᱪᱚ ᱱᱟᱦᱞᱟ ᱠᱟᱹᱢᱤ ᱥᱮ ᱚᱠᱟ ᱠᱚᱨᱮ ᱪᱚ ᱦᱟᱺᱰᱤ ᱵᱷᱟᱹᱴᱤ ᱟᱨ ᱚᱠᱟ ᱠᱚᱨᱮ ᱪᱚ ᱥᱚᱜᱚᱭ, ᱚᱸᱰᱮ ᱜᱮᱵᱚᱱ ᱪᱟᱞᱟᱜ ᱠᱟᱱᱟ, ᱚᱱᱟᱛᱮ ᱟᱵᱚᱣᱟᱜ ᱛᱟᱭᱱᱚᱢᱚᱜ ᱠᱟᱱᱟ ᱯᱟᱥᱮᱡ᱾ ᱚᱱᱟᱛᱮ ᱱᱚᱣᱟ ᱫᱚᱧ ᱢᱮᱱᱮᱫ ᱠᱟᱱᱟ ᱪᱤᱠᱟ ᱞᱮᱠᱟᱛᱮ ᱱᱚᱜᱼᱚᱭ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫ, ᱥᱤᱸᱫᱽᱨᱟᱹ ᱫᱟᱱ ᱦᱩᱭᱩᱜ ᱞᱟᱹᱜᱤᱫ ᱠᱟᱱᱟ ᱟᱨ ᱠᱚᱲᱟ ᱜᱮ ᱵᱟᱠᱚ ᱧᱟᱢᱚᱜ ᱠᱟᱱᱟ ᱟᱨ ᱱᱚᱜᱼᱚᱭ ᱠᱩᱲᱤ ᱠᱚ ᱫᱚᱱᱮᱫ ᱠᱟᱱᱟ ᱥᱟᱹᱨᱭᱟᱹᱛ, ᱚᱱᱟ ᱤᱭᱟᱹᱛᱮᱧ ᱢᱮᱱᱮᱫ ᱠᱟᱱᱟ᱾ ᱡᱚᱦᱟᱨ ᱜᱮ ᱥᱟᱱᱟᱢ ᱠᱚ, ᱪᱮᱫ ᱞᱮᱠᱟ ᱦᱮᱱᱟᱜ ᱯᱮᱭᱟ? ᱟᱥᱟᱧ ᱢᱚᱡᱽ ᱜᱮ ᱢᱮᱱᱟᱜ ᱯᱮᱭᱟ᱾ ᱤᱧ ᱜᱮ ᱥᱚᱱᱮᱨᱟᱢ ᱢᱩᱨᱢᱩ ᱟᱨ ᱟᱯᱮ ᱯᱮ ᱧᱮᱞᱮᱫ ᱠᱟᱱᱟ ᱱᱟᱪᱟᱨ ᱵᱚᱭ ᱤᱭᱩᱴᱤᱭᱩᱵ ᱪᱮᱱᱮᱞ ᱨᱮ᱾ ᱟᱫᱚ ᱱᱚᱜᱼᱚᱭ ᱢᱤᱫᱴᱮᱡ ᱠᱟᱹᱴᱤᱡ ᱢᱟᱪᱷᱟ ᱵᱷᱤᱰᱤᱭᱳ ᱵᱚᱱ ᱧᱮᱞ ᱧᱟᱢ ᱠᱮᱫᱟ, ᱡᱟᱦᱟᱸ ᱫᱚ ᱢᱤᱫᱴᱮᱡ ᱵᱟᱯᱞᱟ ᱵᱷᱤᱰᱤᱭᱳ, ᱵᱟᱯᱞᱟ ᱵᱷᱤᱰᱤᱭᱳ ᱢᱮᱛᱟᱜ ᱢᱮ, ᱡᱟᱦᱟᱸ ᱫᱚ ᱱᱩᱠᱩ ᱠᱩᱲᱤ ᱵᱟᱯᱞᱟ ᱥᱤᱸᱫᱽᱨᱟᱹ ᱫᱟᱱ ᱚᱠᱛᱮ ᱨᱮᱭᱟᱜ, ᱡᱟᱦᱟᱸ ᱫᱚ ᱩᱱᱠᱩ ᱢᱮᱛᱟᱜ ᱢᱮ ᱥᱤᱸᱫᱽᱨᱟᱹ ᱫᱟᱱ ᱞᱟᱦᱟᱨᱮ ᱡᱟᱦᱟᱸ ᱫᱚ ᱥᱟᱹᱨᱭᱟᱹᱛ ᱠᱚ ᱫᱚᱱᱟ, ᱵᱟᱹᱨᱭᱟᱹᱛ ᱠᱚ ᱫᱚᱱᱟ, ᱚᱱᱟ ᱥᱟᱹᱨᱭᱟᱹᱛ ᱫᱚᱱ ᱜᱮ ᱠᱩᱲᱤ ᱠᱚ ᱫᱚᱱᱮᱫ ᱠᱟᱱᱟ᱾ ᱱᱚᱜᱼᱚ ᱱᱟ ᱵᱷᱤᱰᱤᱭᱳ ᱵᱚᱱ ᱧᱮᱞ ᱧᱟᱢ ᱠᱮᱫᱟ᱾ ᱛᱚ ᱜᱟᱛᱮ ᱠᱚ, ᱱᱚᱣᱟ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱞᱮᱫᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱛᱚ ᱧᱟᱯᱟᱢ ᱠᱟᱱᱟ ᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱡ ᱡᱚᱦᱟᱨ᱾